ᱟᱫᱚ ᱠᱩᱥᱤᱭᱟᱜ ᱠᱟᱱᱟᱢ ᱥᱮ ᱵᱟᱝ ᱜᱮ? ᱪᱮᱫᱟᱜ ᱵᱟᱝᱟ? ᱦᱳᱭ ᱛᱚ᱾ ᱠᱩᱥᱤᱭᱟᱜ ᱠᱟᱹᱱᱟᱹᱧ ᱵᱮᱴᱟ᱾ ᱦᱳᱭ ᱛᱚ᱾ ᱦᱮᱸ᱾ ᱛᱮᱦᱮᱧ ᱟᱞᱮ ᱚᱲᱟᱜ ᱨᱮ ᱢᱤᱫᱴᱮᱱ ᱥᱯᱮᱥᱟᱞ ᱡᱤᱱᱤᱥ ᱠᱚ ᱵᱮᱱᱟᱣ ᱟᱠᱟᱫᱼᱟ᱾ ᱚᱱᱟ ᱨᱮᱭᱟᱜ ᱧᱩᱛᱩᱢ ᱫᱚ ᱦᱩᱭᱩᱜ ᱠᱟᱱᱟ ᱯᱷᱨᱟᱭ ᱨᱟᱭᱤᱥ᱾ ᱤᱧ ᱦᱚᱸ ᱵᱟᱹᱧ ᱵᱟᱲᱟᱭᱟ, ᱤᱧ ᱦᱚᱸ ᱯᱷᱟᱥᱴ ᱴᱟᱭᱤᱢ ᱵᱮᱱᱟᱣ ᱟᱠᱟᱫᱼᱟ᱾ ᱟᱨ ᱫᱮᱠᱷᱟᱣ ᱟᱯᱮ ᱠᱟᱹᱱᱟᱹᱧ᱾ ᱠᱚ ᱫᱚᱦᱚ ᱫᱤᱧ ᱛᱟᱦᱮᱱᱟ, ᱪᱤᱠᱟᱹᱛᱮ ᱤᱧ ᱫᱚ ᱟᱹᱰᱤ ᱜᱷᱟᱹᱲᱤᱡ ᱤᱧ ᱜᱤᱛᱤᱡ ᱞᱮᱱ ᱛᱟᱦᱮᱱᱟ᱾ ᱵᱷᱤᱰᱤᱭᱳ ᱮᱰᱤᱴ ᱠᱟᱛᱮ ᱟᱯᱞᱳᱰ ᱠᱟᱜ ᱟᱹᱧ, ᱤᱱᱟᱹ ᱯᱚᱨᱮ ᱱᱟᱜᱮ ᱵᱮᱥ ᱴᱷᱤᱠ ᱧᱮᱞ ᱞᱟᱹᱜᱤᱫ ᱛᱮ᱾ ᱪᱮᱫ ᱠᱚ ᱵᱤᱞᱤ ᱠᱚ ᱥᱮ ᱪᱮᱫ ᱠᱚ ᱢᱮᱥᱟ ᱟᱠᱟᱜᱼᱟ? ᱪᱮᱫ ᱵᱤᱞᱤ ᱢᱮᱱᱟᱜᱼᱟ, ᱜᱟᱡᱚᱨ ᱢᱮᱱᱟᱜᱼᱟ, ᱟᱨ ᱥᱤᱢᱞᱟ ᱢᱤᱨᱪ, ᱜᱷᱟᱸᱜᱽᱨᱟ ᱠᱚ᱾ ᱟᱪᱪᱷᱟ, ᱱᱚᱣᱟ ᱨᱮᱭᱟᱜ ᱧᱩᱛᱩᱢ ᱫᱚ ᱦᱩᱭᱩᱜ ᱠᱟᱱᱟ ᱯᱷᱨᱟᱭ ᱨᱟᱭᱤᱥ᱾ ᱟᱨ ᱢᱤᱫ ᱫᱷᱟᱣ ᱡᱟᱦᱟᱸ ᱛᱤᱥ ᱞᱮ ᱵᱮᱱᱟᱣᱟ ᱥᱮ, ᱩᱱᱤᱧ ᱫᱮᱠᱷᱟᱣ ᱟᱯᱮ ᱦᱟᱸᱜ ᱵᱮᱥ ᱴᱷᱤᱠ᱾ ᱦᱮᱸ, ᱛᱮᱦᱮᱧ ᱯᱷᱟᱥᱴ ᱴᱟᱭᱤᱢ ᱤᱧ ᱦᱚᱸ ᱱᱚᱣᱟ ᱡᱤᱱᱤᱥ ᱤᱧ ᱡᱚᱢ ᱮᱫᱟ᱾ ᱪᱮᱫ ᱞᱮᱠᱟᱧ ᱵᱩᱡᱷᱟᱹᱣ ᱠᱮᱫᱟ, ᱤᱧ ᱴᱮᱥᱴ ᱞᱮᱜᱮ ᱟᱯᱮ ᱠᱚ ᱥᱟᱢᱟᱝ ᱨᱮᱜᱮ, ᱴᱩᱯᱤ ᱫᱚ ᱛᱩᱫ ᱠᱟᱛᱮ᱾ ᱵᱷᱟᱜᱤ ᱜᱮ ᱵᱩᱡᱷᱟᱹᱜ ᱠᱟᱱᱟ, ᱴᱷᱤᱠ ᱜᱮ ᱵᱩᱡᱷᱟᱹᱜ ᱠᱟᱱᱟ᱾ ᱟᱫᱚ ᱵᱟᱭ, ᱢᱚᱛᱞᱚᱵ ᱠᱤ ᱚᱠᱚᱭ? ᱵᱚᱰᱚ ᱫᱚ ᱪᱮᱫ ᱮ ᱠᱩᱥᱤᱭᱟᱜᱼᱟ ᱩᱱᱤ ᱫᱚ? ᱪᱮᱫ ᱦᱚᱸ ᱵᱟᱭ ᱠᱩᱥᱤᱭᱟᱜᱼᱟ᱾ ᱛᱚ ᱛᱮᱦᱮᱧ ᱢᱤᱫᱴᱟᱝ ᱯᱨᱳᱜᱨᱟᱢ ᱵᱮᱱᱟᱣ ᱠᱟᱱᱟ, ᱠᱚᱢᱯᱞᱤᱴ ᱨᱮᱰᱤ ᱠᱟᱱᱟᱹᱧ ᱟᱨ ᱱᱤᱛᱚᱜ ᱤᱧ ᱪᱟᱞᱟᱜ ᱠᱟᱱᱟ ᱵᱟᱦᱨᱟᱜᱚᱲᱟ᱾ ᱢᱚᱛᱞᱚᱵ ᱠᱤ ᱮᱠᱞᱟ ᱫᱚ ᱵᱟᱝ ᱜᱮ, ᱤᱧ ᱟᱭᱳ ᱛᱟᱹᱞᱤᱧ, ᱩᱱᱤᱭᱟᱜ ᱠᱟᱹᱡ ᱠᱟᱹᱢᱤ ᱢᱮᱱᱟᱜᱼᱟ᱾ ᱟᱨ ᱟᱹᱰᱤ ᱮᱠᱫᱚᱢ ᱞᱟᱡ ᱯᱮᱨᱮᱡ ᱤᱧ ᱡᱚᱢ ᱠᱮᱫ ᱛᱟᱦᱮᱸ ᱫᱚ, ᱟᱹᱰᱤ ᱡᱟᱹᱥᱛᱤ ᱫᱷᱟᱨᱟ ᱜᱤᱧ ᱡᱚᱢ ᱠᱮᱫᱼᱟ᱾ ᱟᱨᱚ ᱫᱟᱜ ᱱᱚᱜᱼᱚᱭ ᱡᱚᱨᱚᱭᱮᱫᱟ ᱦᱟᱞᱠᱟ ᱦᱟᱞᱠᱟ᱾ ᱪᱷᱟᱛᱟ ᱤᱫᱤ ᱛᱚᱨᱟ ᱠᱟᱜ ᱢᱮ, ᱪᱷᱟᱛᱟ ᱥᱟᱵ ᱠᱟᱜ ᱢᱮ ᱦᱟᱸᱜ᱾ ᱞᱚᱦᱚᱫ ᱪᱟᱵᱟ ᱦᱩᱭᱩᱜᱼᱟ ᱵᱟᱠᱷᱟᱱ ᱦᱟᱸᱜ, ᱢᱚᱛᱞᱚᱵ ᱠᱤ ᱛᱮᱦᱮᱧ ᱠᱟᱹᱡ ᱠᱟᱹᱢᱤ ᱢᱮᱱᱟᱜᱼᱟ ᱵᱮᱝᱠ ᱨᱮ, ᱛᱚ ᱚᱱᱛᱮ ᱨᱮ ᱪᱟᱞᱟᱣ ᱦᱩᱭᱩᱜ ᱠᱟᱱᱟ ᱮᱠᱟᱣᱩᱱᱴ ᱠᱷᱩᱞᱟᱹᱣ ᱞᱟᱹᱜᱤᱫ ᱛᱮ᱾ ᱤᱧ ᱫᱚ ᱵᱟᱝ ᱜᱮ, ᱤᱧ ᱟᱭᱳ ᱞᱟᱹᱜᱤᱫ ᱛᱮ ᱦᱟᱸᱜ᱾ ᱧᱮᱞᱟᱹᱧ ᱤᱧ ᱦᱚᱸ, ᱡᱮᱭᱥᱮ ᱵᱷᱤ ᱱᱚᱰᱮ ᱫᱚ ᱵᱟᱹᱧ ᱢᱚᱱᱮᱭᱟ, HDFC ᱤᱧ ᱢᱚᱱᱮ ᱠᱟᱜᱼᱟ ᱱᱤᱛᱚᱜ ᱫᱚ᱾ ᱠᱷᱩᱞᱟᱹᱣ ᱠᱷᱟᱱ ᱫᱚᱧ ᱵᱷᱟᱹᱜᱤ ᱯᱨᱟᱭᱵᱷᱮᱴ ᱵᱮᱝᱠ ᱤᱧ ᱠᱷᱩᱞᱟᱹᱣᱟ᱾ ᱴᱷᱤᱠ ᱜᱮᱭᱟ, ᱛᱚ ᱯᱷᱤᱨ ᱩᱰᱩᱠ ᱦᱩᱭᱩᱜᱼᱟ᱾ ᱪᱮᱫ ᱦᱚᱸ ᱯᱟᱣᱟᱨ ᱵᱮᱝᱠ ᱢᱟ ᱤᱫᱤ ᱜᱮ ᱦᱩᱭᱩᱜᱼᱟ᱾ ᱟᱨ ᱦᱚᱞᱟ ᱠᱷᱚᱱ ᱠᱟᱨᱮᱱᱴ ᱜᱮ ᱵᱷᱟᱹᱜᱤ ᱫᱷᱟᱨᱟ ᱵᱟᱹᱱᱩᱜᱼᱟ᱾ ᱡᱩᱫᱤ ᱛᱮᱦᱮᱧ ᱦᱚᱸ ᱚᱱᱠᱟ ᱜᱮ ᱵᱟᱝ ᱦᱤᱡᱩᱜᱼᱟ ᱥᱮ, ᱯᱷᱤᱨ ᱟᱨ ᱵᱚᱦᱩᱛ ᱯᱨᱚᱵᱞᱮᱢ ᱦᱩᱭᱩᱜᱼᱟ ᱦᱟᱸᱜ᱾ ᱢᱚᱛᱞᱚᱵ ᱠᱤ ᱵᱞᱚᱜ ᱢᱟ ᱫᱚᱨᱠᱟᱨ ᱜᱮ, ᱟᱨ ᱚᱱᱟ ᱞᱟᱹᱜᱤᱫ ᱛᱮ ᱠᱷᱟᱱ ᱵᱮᱴᱨᱤ ᱦᱚᱸ ᱫᱚᱨᱠᱟᱨ ᱜᱮ᱾ ᱪᱤᱠᱟᱹᱛᱮ ᱪᱟᱨᱡᱽ ᱵᱟᱝ ᱛᱟᱦᱮᱱ ᱠᱷᱟᱱ ᱫᱚ ᱵᱷᱤᱰᱤᱭᱳ ᱵᱟᱹᱧ ᱥᱩᱴ ᱫᱟᱲᱮᱭᱟᱜᱼᱟ, ᱵᱟᱹᱧ ᱮᱰᱤᱴᱤᱝ ᱫᱟᱲᱮᱭᱟᱜᱼᱟ᱾ ᱦᱮᱞᱢᱮᱴ, ᱦᱮᱞᱢᱮᱴ ᱟᱹᱜᱩ ᱛᱚᱨᱟᱭ ᱢᱮ᱾ ᱡᱚᱠᱷᱚᱱ ᱦᱮᱞᱢᱮᱴ ᱤᱧ ᱛᱩᱫᱟ, ᱩᱱ ᱡᱚᱠᱷᱚᱱ ᱴᱳᱯᱤᱧ ᱦᱚᱨᱚᱜᱟ ᱦᱟᱸᱜ᱾ ᱪᱤᱠᱟᱹᱛᱮ ᱧᱮᱞ ᱯᱮ, ᱩᱵ ᱪᱮᱫ ᱞᱮᱠᱟ ᱧᱮᱞᱚᱜ ᱠᱟᱱᱟ, ᱟᱹᱰᱤ ᱵᱟᱝ ᱴᱷᱤᱠ ᱫᱷᱟᱨᱟ ᱜᱮ ᱥᱮ᱾ ᱱᱚᱣᱟ ᱴᱳᱯᱤ ᱵᱟᱠᱷᱟᱱ ᱛᱤᱥ ᱠᱟᱹᱢᱤ ᱨᱮ ᱞᱟᱜᱟᱜᱼᱟ, ᱦᱮᱸ? ᱩᱱᱟᱹᱜ ᱯᱚᱭᱥᱟ ᱠᱷᱚᱨᱪᱟ ᱛᱤᱧ ᱦᱟᱛᱟᱣᱮᱫᱼᱟ᱾ ᱱᱤᱛᱚᱜ ᱢᱩᱝᱞᱤ ᱨᱮ ᱢᱮᱱᱟᱜ ᱦᱩᱭᱩᱜᱼᱟ, ᱟᱨ ᱱᱚᱛᱮ ᱥᱮ ᱮᱠᱫᱚᱢ ᱫᱟᱜ ᱜᱮ ᱵᱟᱭ ᱫᱟᱜ ᱮᱫᱟ᱾ ᱟᱞᱮ ᱚᱱᱛᱮ ᱡᱟᱦᱟᱸ ᱞᱮᱠᱟ ᱵᱮᱥᱤ ᱫᱷᱟᱨᱟ ᱫᱟᱜ ᱮᱫᱟ ᱥᱮ, ᱱᱚᱛᱮ ᱫᱚ ᱮᱠᱫᱚᱢ ᱜᱮ ᱵᱟᱭ ᱫᱟᱜ ᱮᱫᱟ᱾ ᱢᱚᱛᱞᱚᱵ ᱠᱤ ᱱᱚᱛᱮ ᱫᱚ ᱨᱤᱢᱤᱞ ᱦᱚᱸ ᱵᱟᱹᱪᱩᱜᱼᱟ, ᱦᱟᱞᱠᱟ ᱦᱟᱞᱠᱟ, ᱢᱚᱛᱞᱚᱵ ᱨᱤᱢᱤᱞ ᱞᱮᱠᱟ ᱦᱟᱞᱠᱟ ᱦᱟᱞᱠᱟ, ᱞᱮᱠᱤᱱ ᱫᱟᱜ ᱫᱚ ᱵᱟᱭ ᱡᱚᱨᱚᱭᱮᱫᱟ᱾ ᱟᱨ ᱟᱞᱮ ᱥᱮᱱ ᱫᱚ ᱥᱟᱨᱟ ᱜᱷᱟᱹᱲᱤᱡ ᱫᱟᱜ ᱮᱫᱟ᱾ ᱟᱞᱮ ᱫᱚ ᱱᱚᱰᱮ ᱜᱮᱞᱮ ᱦᱮᱡ ᱞᱮᱱ ᱛᱟᱦᱮᱱᱟ, ᱞᱮᱠᱤᱱ ᱠᱟᱹᱢᱤ ᱵᱟᱝ ᱜᱟᱱ ᱞᱮᱱ ᱛᱟᱦᱮᱱᱟ, ᱟᱹᱰᱤ ᱡᱟᱹᱥᱛᱤ ᱵᱷᱤᱲ ᱛᱟᱦᱮᱸ ᱠᱟᱱᱟ᱾ ᱛᱮᱦᱮᱧ ᱧᱮᱞ ᱜᱮ ᱠᱟᱹᱢᱤ ᱜᱟᱱᱚᱜ ᱠᱟᱱᱟ ᱥᱮ ᱵᱟᱝ᱾ ᱛᱮᱦᱮᱧ ᱮᱠᱪᱩᱭᱮᱞᱤ ᱠᱟᱹᱢᱤ ᱠᱟᱛᱮ ᱢᱟ ᱪᱟᱞᱟᱣ ᱜᱮ ᱦᱩᱭᱩᱜᱼᱟ᱾ ᱵᱟᱯ ᱨᱮ, ᱟᱹᱰᱤ ᱜᱟᱱ ᱠᱚ ᱮᱢ ᱠᱟᱱᱟ ᱱᱚᱰᱮ ᱦᱚᱸ ᱟᱨ ᱱᱚᱰᱮ ᱦᱚᱸ᱾ ᱢᱟᱨᱠᱮᱴ ᱠᱷᱚᱱ ᱦᱮᱡ ᱵᱟᱲᱟ ᱠᱟᱛᱮ, ᱯᱷᱨᱮᱥ ᱵᱟᱲᱟ ᱧᱚᱜ ᱠᱟᱛᱮ ᱱᱤᱛᱚᱜ ᱤᱧ ᱫᱩᱲᱩᱵ ᱟᱠᱟᱱᱟ ᱟᱨᱤᱧ ᱢᱮᱛᱟ ᱯᱮᱭᱟ ᱠᱤ ᱪᱮᱫ ᱠᱚ ᱦᱩᱭᱱᱟ ᱠᱤ ᱢᱟᱨᱠᱮᱴ ᱨᱮᱧ ᱵᱟᱹᱧ ᱫᱮᱠᱷᱟᱣ ᱫᱟᱲᱮᱭᱟᱜ ᱯᱮᱭᱟ᱾ ᱢᱚᱛᱞᱚᱵ ᱠᱤ ᱡᱚᱛᱚ ᱠᱷᱚᱱ ᱞᱟᱦᱟ ᱡᱚᱠᱷᱚᱱ ᱵᱮᱝᱠ ᱞᱤᱧ ᱪᱟᱞᱟᱣ ᱮᱱᱟ ᱥᱮ, ᱱᱩᱱᱟᱹᱜ ᱟᱹᱲᱤᱥᱤᱧ ᱵᱩᱡᱷᱟᱹᱣ ᱠᱮᱭᱟ, ᱟᱹᱰᱤ ᱜᱷᱟᱹᱲᱤᱡ ᱚᱸᱰᱮᱱᱟᱜ ᱠᱟᱹᱢᱤ ᱯᱮᱱᱰᱤᱝ ᱮᱱᱟ᱾ ᱢᱚᱛᱞᱚᱵ ᱠᱤ ᱟᱹᱰᱤ ᱜᱷᱟᱹᱲᱤᱡ, ᱢᱟᱱᱮ ᱟᱹᱰᱤ ᱜᱷᱟᱹᱲᱤᱡ ᱢᱤᱫᱴᱟᱝ ᱦᱟᱱᱟ ᱵᱟᱢ ᱪᱤᱠᱟᱹ ᱠᱟᱜ, ᱱᱟᱣᱟ ᱵᱟᱢ ᱪᱤᱠᱟᱹ ᱠᱟᱜ, ᱚᱱᱠᱟ ᱛᱮᱜᱮ ᱮᱠᱫᱚᱢ ᱢᱚᱱᱮ ᱠᱚ ᱟᱹᱲᱤᱥ ᱪᱟᱵᱟᱭᱮᱱ ᱛᱤᱧᱟᱹ᱾ ᱟᱨ ᱛᱤᱨᱛᱮ ᱥᱮ ᱤᱱᱟᱹ ᱯᱚᱨᱮ ᱵᱷᱤᱰᱤᱭᱳ ᱵᱮᱱᱟᱣ ᱨᱮᱭᱟᱜ ᱢᱩᱰ ᱦᱚᱸ ᱠᱷᱟᱨᱟᱯ ᱮᱱ ᱛᱤᱧᱟᱹ᱾ ᱵᱮᱥᱤ ᱡᱟᱹᱥᱛᱤ ᱠᱤᱪᱷᱩ ᱫᱚ ᱵᱟᱝ ᱛᱟᱦᱮᱸ ᱠᱟᱱᱟ, ᱵᱮᱝᱠ ᱨᱮᱭᱟᱜ ᱠᱟᱹᱢᱤ ᱛᱟᱦᱮᱸ ᱠᱟᱱᱟ᱾ ᱚᱱᱟ ᱢᱚᱝᱜᱚᱞᱫᱤᱯ ᱯᱞᱟᱡᱟ ᱪᱟᱞᱟᱣ ᱠᱟᱛᱮ ᱢᱤᱫᱴᱟᱝ ᱯᱮᱱᱴ ᱠᱚ ᱦᱟᱛᱟᱣ ᱞᱮᱱ ᱛᱟᱦᱮᱱᱟ ᱵᱷᱟᱭ ᱞᱟᱹᱜᱤᱫ ᱛᱮ, ᱟᱨ ᱡᱟᱥᱴ ᱨᱩᱣᱟᱹᱲ ᱦᱮᱡ ᱮᱱᱟ᱾ ᱟᱨ ᱨᱩᱣᱟᱹᱲ ᱨᱩᱣᱟᱹᱲ ᱛᱮ ᱵᱟᱡᱟᱣ ᱮᱱᱟ 3:30 ᱜᱟᱱ, ᱟᱨ ᱱᱤᱛᱚᱜ 4:30 ᱵᱟᱡᱟᱜ ᱠᱟᱱᱟ᱾ ᱛᱚ ᱱᱤᱛᱚᱜ ᱪᱟᱞᱟᱜ ᱠᱟᱱᱟ ᱪᱩᱠᱤ ᱥᱮᱱ, ᱟᱨ ᱚᱱᱟ ᱞᱟᱦᱟᱨᱮ ᱢᱚᱛᱞᱚᱵ ᱠᱤ ᱦᱚᱞᱚᱝ ᱤᱫᱤ ᱦᱚᱴᱚ ᱠᱟᱜ ᱦᱩᱭᱩᱜᱼᱟ᱾ ᱥᱚ, ᱦᱚᱞᱚᱝ ᱫᱚ ᱵᱟᱝ ᱜᱮ, ᱜᱩᱦᱩᱢ ᱯᱮᱥᱟᱣ ᱞᱟᱹᱜᱤᱫ ᱛᱮ ᱤᱫᱤ ᱦᱚᱴᱚ ᱠᱟᱜ ᱦᱩᱭᱩᱜᱼᱟ᱾ ᱪᱤᱠᱟᱹᱛᱮ ᱢᱚᱱᱮᱭᱮᱫᱼᱟ ᱞᱮ ᱠᱤ ᱨᱩᱴᱤ ᱠᱚ ᱠᱟᱹᱡ ᱞᱮ ᱡᱚᱢ ᱵᱟᱲᱟᱭᱟ, ᱛᱚ ᱚᱱᱟ ᱢᱤᱫᱴᱟᱝ ᱠᱩᱢᱟᱹᱝ ᱦᱚᱲ ᱜᱮ ᱢᱮᱱᱟᱭᱟ, ᱛᱚ ᱩᱱᱤ ᱴᱷᱮᱱ ᱤᱫᱤ ᱦᱚᱴᱚ ᱠᱟᱜᱼᱟ᱾ ᱦᱟᱱᱟ ᱴᱚᱞᱟ, ᱢᱚᱛᱞᱚᱵ ᱠᱤ ᱰᱤᱞᱟᱦᱟᱨᱟ ᱜᱮ ᱮᱴᱟᱜ ᱴᱚᱞᱟ, ᱵᱟᱨᱭᱟ ᱯᱮᱭᱟ, ᱟᱹᱰᱤ ᱜᱟᱱ ᱴᱚᱞᱟ ᱢᱮᱱᱟᱜᱼᱟ ᱛᱚ, ᱛᱚ ᱟᱞᱮ ᱫᱚ ᱰᱮᱨᱟᱰᱤᱦᱤ, ᱩᱱᱤ ᱫᱚ ᱮᱴᱟᱜ ᱴᱚᱞᱟ ᱨᱮ ᱢᱮᱱᱟᱜᱼᱟ, ᱛᱚ ᱚᱸᱰᱮᱧ ᱤᱫᱤ ᱦᱚᱴᱚ ᱠᱟᱜᱼᱟ, ᱤᱱᱟᱹ ᱯᱚᱨᱮ ᱪᱩᱠᱤ ᱥᱮᱱᱤᱧ ᱯᱟᱨᱚᱢᱚᱜᱼᱟ᱾ ᱟᱨ ᱛᱮᱦᱮᱧ ᱪᱮᱫ ᱯᱮ ᱞᱟᱹᱭᱟ, ᱥᱮᱛᱟᱜ ᱠᱷᱚᱱ ᱠᱟᱨᱮᱱᱴ ᱨᱮᱭᱟᱜ ᱱᱤᱱᱟᱹᱜ ᱯᱨᱚᱵᱞᱮᱢ ᱫᱚ ᱥᱮ ᱪᱮᱫ ᱯᱮ ᱞᱟᱹᱭᱟ, ᱦᱮᱸ? ᱱᱤᱛᱚᱜ ᱱᱟ ᱡᱟᱥᱴ ᱛᱟᱨᱟᱥᱤᱧ 3:30, 4 ᱵᱟᱡᱮ ᱥᱮᱱ ᱠᱟᱨᱮᱱᱴ ᱦᱮᱡ ᱟᱠᱟᱱᱟ᱾ ᱱᱚᱣᱟ ᱯᱷᱳᱱ ᱦᱚᱸᱧ ᱪᱟᱨᱡᱽ ᱠᱟᱛᱮ ᱱᱤᱛᱚᱜ 80% ᱪᱟᱨᱡᱽ ᱟᱠᱟᱱᱟ, ᱱᱤᱛᱚᱜ ᱤᱧ ᱪᱟᱞᱟᱜ ᱠᱟᱱᱟ᱾ ᱛᱚ ᱚᱯᱤ ᱛᱤᱥ ᱠᱟᱹᱢᱤ ᱨᱮ ᱦᱤᱡᱩᱜᱼᱟ? ᱜᱩᱦᱩᱢ ᱠᱟᱱᱟ ᱥᱮ ᱪᱮᱫ ᱠᱚ ᱞᱟᱹᱭᱟ? ᱪᱮᱫ ᱠᱚ ᱢᱤᱛᱟᱹᱧ ᱠᱟᱱᱟ ᱵᱟᱲᱟᱭᱟᱢ? ᱞᱟᱹᱭ, "ᱱᱩᱭ ᱵᱩᱲᱦᱤ ᱞᱟᱹᱜᱤᱫ ᱛᱮ ᱥᱟᱹᱲᱤ ᱦᱟᱛᱟᱣ ᱟᱹᱜᱩᱭ ᱢᱮ" ᱞᱟᱹᱭᱮᱫᱼᱟᱭ᱾ ᱛᱤᱥ ᱦᱚᱸ ᱵᱟᱢ ᱦᱟᱛᱟᱣ ᱠᱟᱫᱮᱭᱟ᱾ ᱚᱠᱚᱭ ᱞᱟᱹᱭᱮᱫᱼᱟ, ᱩᱱᱠᱩ ᱦᱚᱲ? ᱦᱚᱸ, ᱟᱫᱚ ᱴᱷᱤᱠ ᱜᱮᱭᱟ, ᱦᱟᱛᱟᱣ ᱟᱹᱜᱩᱭᱟᱹᱧ ᱛᱟᱦᱞᱮ ᱢᱤᱫ ᱫᱤᱱ ᱦᱤᱞᱳᱜ᱾ ᱛᱚ ᱜᱩᱦᱩᱢ ᱫᱚ ᱜᱟᱯᱟ ᱧᱟᱢᱚᱜᱼᱟ, ᱛᱮᱦᱮᱧ ᱫᱚ ᱵᱟᱭ ᱧᱟᱢᱚᱜᱼᱟ᱾ ᱪᱩᱠᱤ ᱥᱮᱱ ᱪᱟᱞᱟᱜ, ᱪᱮᱫ ᱤᱧ ᱦᱟᱛᱟᱣᱟᱧ ᱩᱭᱦᱟᱹᱨ ᱠᱮᱜᱼᱟ ᱢᱚᱱᱮ ᱨᱮ, ᱢᱚᱛᱞᱚᱵ ᱠᱤ ᱫᱤᱞ ᱨᱮ ᱵᱷᱮᱫᱟᱣ ᱠᱟᱹᱫᱟᱹᱧ, ᱚᱱᱟᱛᱮ ᱪᱟᱞᱟᱣ ᱠᱟᱛᱮᱧ ᱞᱟᱹᱭ ᱟᱯᱮᱭᱟ ᱦᱟᱸᱜ᱾ ᱱᱤᱛᱚᱜ ᱪᱟᱞᱟᱣ ᱪᱟᱞᱟᱣ ᱛᱮ ᱟᱫᱷᱟ ᱨᱟᱥᱛᱟ ᱨᱤᱧ ᱛᱤᱸᱜᱩ ᱟᱠᱟᱱᱟ᱾ ᱟᱹᱰᱤ ᱤᱢᱯᱚᱨᱴᱮᱱᱴ ᱠᱟᱛᱷᱟᱧ ᱞᱟᱹᱭ ᱦᱤᱲᱤᱧ ᱠᱮᱜᱼᱟ᱾ ᱢᱤᱫᱴᱟᱝ ᱫᱚ ᱤᱢᱯᱚᱨᱴᱮᱱᱴ ᱵᱟᱝ ᱠᱟᱱᱟ, ᱢᱤᱫᱴᱟᱝ ᱫᱚ ᱤᱢᱯᱚᱨᱴᱮᱱᱴ ᱜᱮᱭᱟ ᱤᱧ ᱞᱟᱹᱜᱤᱫ ᱛᱮᱫᱚ᱾ ᱢᱤᱫᱴᱟᱝ ᱫᱚ ᱚᱱᱟ ᱠᱟᱱᱟ ᱠᱤ ᱦᱚᱞᱟ ᱡᱟᱦᱟᱸ ᱱᱚᱣᱟ ᱜᱟᱹᱰᱤᱧ ᱥᱟᱨᱟᱣ ᱠᱮᱜᱼᱟ ᱥᱮ, ᱢᱚᱛᱞᱚᱵ ᱤᱱᱟᱹ ᱯᱚᱨᱮ ᱥᱮ ᱮᱠ ᱱᱚᱢᱵᱚᱨ ᱵᱩᱡᱷᱟᱹᱜ ᱠᱟᱱᱟ, ᱠᱟᱹᱡ ᱦᱚᱸ ᱟᱣᱟᱡᱽ ᱜᱮ ᱵᱟᱹᱱᱩᱜᱼᱟ, ᱠᱤ ᱰᱷᱟᱯᱟᱨ ᱰᱷᱟᱯᱟᱨ ᱵᱟᱝᱟ, ᱦᱮᱱ ᱛᱷᱮᱱ ᱵᱟᱝᱟ, ᱪᱟᱹᱞᱩ ᱨᱮ ᱟᱹᱰᱤ ᱪᱮᱦᱨᱟ ᱵᱩᱡᱷᱟᱹᱜ ᱠᱟᱱᱟ᱾ ᱛᱚ ᱦᱚᱞᱟ ᱱᱚᱣᱟ ᱵᱷᱤᱰᱤᱭᱳ ᱨᱮ ᱞᱟᱹᱭ ᱦᱤᱲᱤᱧ ᱠᱮᱜᱼᱟ᱾ ᱟᱨ ᱢᱤᱫᱴᱟᱝ ᱠᱟᱛᱷᱟ ᱫᱚ ᱚᱱᱟ ᱠᱟᱱᱟ ᱠᱤ ᱤᱧ ᱞᱟᱭᱤᱯᱷ ᱨᱮ ᱱᱤᱛᱚᱜ ᱫᱷᱟᱹᱨᱤᱡ ᱛᱮ ᱡᱟᱦᱟᱸ ᱛᱤᱱᱟᱹᱜ ᱤᱧ ᱠᱟᱢᱟᱣ ᱟᱠᱟᱫᱼᱟ, ᱢᱚᱛᱞᱚᱵ ᱠᱤ ᱤᱧᱟᱹᱜ ᱞᱟᱭᱤᱯᱷ ᱨᱮ ᱱᱤᱛᱚᱜ ᱫᱷᱟᱹᱨᱤᱡ ᱛᱮ ᱡᱟᱦᱟᱸ ᱛᱤᱱᱟᱹᱜ ᱤᱧ ᱠᱟᱢᱟᱣ ᱟᱠᱟᱫᱼᱟ, ᱟᱹᱰᱤ ᱦᱚᱲᱤᱧ ᱦᱟᱛᱟᱣ ᱟᱠᱟᱫ ᱠᱚᱣᱟ ᱡᱟᱦᱟᱱᱟᱜ ᱵᱟᱝ ᱡᱟᱦᱟᱱ ᱡᱤᱱᱤᱥ᱾ ᱱᱤᱛᱚᱜ ᱤᱧ ᱫᱷᱟᱹᱨᱤᱡ ᱤᱧ ᱦᱟᱛᱟᱣ ᱟᱠᱟᱫᱮᱭᱟ, ᱤᱧ ᱡᱤ ᱦᱚᱧ ᱦᱟᱛᱟᱣ ᱟᱠᱟᱫᱮᱭᱟ, ᱤᱧ ᱵᱟᱹᱦᱩᱧ ᱦᱟᱛᱟᱣ ᱟᱠᱟᱫᱮᱭᱟ, ᱟᱨ ᱢᱤᱫᱴᱟᱝ ᱤᱧ ᱡᱤ ᱦᱚᱸ, ᱩᱱᱤ ᱦᱚᱧ ᱦᱟᱛᱟᱣ ᱟᱠᱟᱫᱮᱭᱟ, ᱡᱟᱦᱟᱸᱭ ᱞᱮ ᱡᱟᱶᱟᱭ ᱟᱠᱟᱫᱮᱭᱟ᱾ ᱟᱨ ᱠᱷᱟᱹᱞᱤ ᱤᱧ ᱵᱟᱵᱟ ᱞᱟᱹᱜᱤᱫ ᱛᱮ ᱟᱨᱤᱧ ᱦᱟᱛᱟᱣᱟ, ᱟᱨ ᱤᱧ ᱡᱟᱦᱟᱸᱭ ᱜᱚᱲᱚᱢ ᱵᱩᱰᱷᱤ ᱞᱟᱹᱜᱤᱫ ᱛᱮ᱾ ᱛᱚ ᱛᱮᱦᱮᱧᱤᱧ ᱢᱚᱱᱮ ᱠᱮᱜᱼᱟ ᱠᱤ ᱤᱧ ᱜᱚᱲᱚᱢ ᱵᱩᱰᱷᱤ ᱡᱟᱦᱟᱱᱟᱜ ᱢᱤᱫᱴᱟᱝ ᱜᱤᱯᱷᱴ ᱤᱧ ᱮᱢᱟᱭᱟ᱾ ᱱᱚᱣᱟ ᱨᱮᱭᱟᱜ ᱩᱭᱦᱟᱹᱨ ᱫᱚ ᱢᱤᱫᱴᱟᱝ ᱠᱚᱢᱮᱱᱴ ᱠᱷᱚᱱ ᱦᱮᱡ ᱟᱹᱫᱤᱧᱟ, ᱡᱚ ᱠᱤ ᱠᱚᱢᱮᱱᱴ ᱠᱮᱜᱼᱟ ᱠᱚ ᱛᱮᱦᱮᱧᱟᱜ ᱵᱷᱤᱰᱤᱭᱳ ᱨᱮ ᱠᱤ ᱟᱢ ᱜᱚᱲᱚᱢ ᱵᱩᱰᱷᱤ ᱡᱟᱦᱟᱱᱟᱜ ᱜᱤᱯᱷᱴ ᱮᱢᱟᱭ ᱢᱮ ᱭᱟ ᱯᱷᱤᱨ ᱥᱟᱹᱲᱤ ᱦᱟᱛᱟᱣᱟᱭ ᱢᱮ᱾ ᱛᱚᱧ ᱢᱚᱱᱮ ᱠᱮᱜᱼᱟ ᱪᱮᱫᱟᱜ ᱥᱮ ᱵᱟᱝ ᱜᱮ, ᱡᱚᱠᱷᱚᱱ ᱡᱚᱛᱚ ᱦᱚᱲᱤᱧ ᱦᱟᱛᱟᱣ ᱟᱠᱟᱫ ᱠᱚᱣᱟ ᱛᱚ ᱪᱮᱫᱟᱜ ᱱᱩᱭ ᱦᱚᱸ ᱵᱟᱹᱠᱤ ᱛᱟᱦᱮᱱᱟᱭ᱾ ᱛᱚ ᱱᱤᱛᱚᱜ ᱤᱧᱤᱧ ᱪᱟᱞᱟᱜ ᱠᱟᱱᱟ ᱫᱚᱠᱟᱱ, ᱡᱚ ᱠᱤ ᱟᱞᱮ ᱞᱳᱠᱟᱞ ᱥᱩᱨ ᱨᱮ ᱡᱟᱦᱟᱸ ᱢᱤᱫᱴᱟᱝ ᱫᱚᱠᱟᱱ ᱢᱮᱱᱟᱜᱼᱟ, ᱡᱷᱟᱲᱠᱷᱚᱸᱰ ᱪᱚᱠ ᱡᱟᱦᱟᱸ ᱠᱚ ᱞᱟᱹᱭᱟ, ᱱᱚᱰᱮᱱᱟᱜ ᱧᱩᱛᱩᱢ ᱜᱮ ᱡᱷᱟᱲᱠᱷᱚᱸᱰ ᱪᱚᱠ, ᱮᱠᱪᱩᱭᱮᱞᱤ ᱛᱤᱞᱠᱟᱹ ᱪᱚᱠ ᱠᱟᱱᱟ ᱧᱩᱛᱩᱢ ᱫᱚ᱾ ᱚᱸᱰᱮ ᱜᱤᱧ ᱪᱟᱞᱟᱜ ᱠᱟᱱᱟ ᱟᱨ ᱢᱤᱫᱴᱟᱝ ᱥᱟᱹᱲᱤᱧ ᱦᱟᱛᱟᱣ ᱟᱹᱜᱩᱭ ᱞᱟᱹᱜᱤᱫ᱾ ᱡᱚᱛᱚ ᱦᱚᱲ ᱜᱮ ᱮᱢ ᱫᱚᱨᱠᱟᱨ, ᱢᱮᱦᱱᱚᱛ ᱨᱮᱭᱟᱜ ᱠᱟᱢᱟᱭ ᱠᱟᱱᱟᱭ᱾ ᱯᱩᱭᱥᱟᱹ ᱫᱚ ᱦᱤᱡᱩᱜᱼᱟ ᱥᱮᱱᱚᱜᱼᱟ, ᱚᱱᱟ ᱫᱚ ᱢᱮᱴᱟᱨ ᱵᱟᱭ ᱢᱮᱴᱟᱨᱟ, ᱛᱮᱦᱮᱧ ᱪᱟᱞᱟᱜᱼᱟ ᱜᱟᱯᱟ ᱦᱤᱡᱩᱜᱼᱟ᱾ ᱞᱮᱠᱤᱱ ᱡᱟᱦᱟᱸ ᱜᱚᱲᱚᱢ ᱵᱩᱰᱷᱤ ᱠᱟᱱᱟᱭ, ᱩᱱᱤ ᱡᱩᱫᱤ ᱢᱤᱫ ᱫᱷᱟᱣ ᱪᱟᱞᱟᱜᱼᱟ, ᱩᱱᱤ ᱫᱚ ᱛᱤᱥ ᱦᱚᱸ ᱵᱟᱭ ᱧᱟᱢᱚᱜᱼᱟ᱾ ᱛᱚ ᱪᱚᱞᱚ ᱜᱤᱯᱷᱴ ᱦᱟᱛᱟᱣ ᱫᱚᱨᱠᱟᱨ ᱜᱮ, ᱡᱟᱦᱟᱱᱟᱜ ᱠᱚ ᱮᱢ ᱫᱚᱨᱠᱟᱨ ᱜᱮ, ᱛᱟᱠᱤ ᱟᱡ ᱦᱚᱸ ᱩᱭᱦᱟᱹᱨᱤᱧ ᱢᱟ ᱪᱮᱛᱟᱱ ᱨᱟᱠᱟᱵ ᱠᱟᱛᱮ, ᱵᱟᱝᱜᱮ ᱤᱧᱤᱡ ᱜᱚᱲᱚᱢ ᱦᱟᱲᱟᱢ ᱟᱹᱰᱤ ᱵᱮᱥᱮ ᱛᱟᱦᱮᱸ ᱠᱟᱱᱟ, ᱡᱟᱦᱟᱱᱟᱜ ᱢᱟ ᱡᱟᱦᱟᱱᱟᱜ ᱛᱮ ᱦᱟᱛᱟᱣ ᱟᱹᱫᱤᱧᱟ ᱠᱚᱢ ᱥᱮ ᱠᱚᱢ᱾ ᱛᱚ ᱚᱱᱟ ᱠᱷᱟᱹᱛᱤᱨ ᱜᱮ ᱱᱤᱛᱚᱜ ᱤᱧ ᱪᱟᱞᱟᱜ ᱠᱟᱱᱟ᱾ ᱟᱨ ᱟᱫᱷᱟ ᱨᱟᱥᱛᱟ ᱨᱮ ᱛᱤᱸᱜᱩ ᱨᱮᱭᱟᱜ ᱢᱚᱠᱥᱚᱫ ᱫᱚ ᱱᱚᱣᱟ ᱜᱮ ᱛᱟᱦᱮᱸ ᱠᱟᱱᱟ ᱠᱤ ᱟᱯᱮ ᱠᱚ ᱱᱚᱣᱟ ᱠᱟᱛᱷᱟᱧ ᱞᱟᱹᱭ ᱥᱚᱫᱚᱨ ᱟᱯᱮᱭᱟ᱾ ᱛᱚ ᱪᱟᱞᱟᱜ ᱠᱟᱹᱱᱟᱹᱧ, ᱦᱟᱛᱟᱣ ᱟᱹᱜᱩᱭᱟᱹᱧ, ᱤᱱᱟᱹ ᱯᱚᱨᱮ ᱪᱟᱞᱟᱣ ᱠᱟᱛᱮᱧ ᱮᱢᱟᱭᱟ᱾ ᱱᱚᱣᱟ ᱫᱚ ᱟᱡ ᱫᱚ ᱵᱟᱭ ᱵᱟᱲᱟᱭᱟ, ᱪᱟᱞᱟᱣ ᱠᱟᱛᱮ ᱟᱡ ᱜᱮ ᱜᱤᱯᱷᱴ ᱤᱧ ᱮᱢᱟᱭ ᱞᱟᱹᱜᱤᱫ ᱦᱟᱸᱜ᱾ साड़ी दिखाइए तो। मतलब वो विधवा के लिए अच्छा क्वालिटी में थोड़ा। अच्छा। ᱱᱚᱛᱮ ᱨᱮᱱ ᱜᱤᱯᱷᱴ ᱤᱧ ᱵᱩᱰᱷᱤ ᱫᱚ ᱵᱟᱭ ᱵᱟᱲᱟᱭᱟ ᱱᱚᱣᱟ ᱠᱟᱛᱷᱟ ᱫᱚ ᱦᱟᱸᱜ᱾ ᱟ ᱵᱩᱰᱷᱤ, ᱦᱤᱡᱩᱜ ᱢᱮᱥᱮ, ᱢᱤᱫᱴᱟᱝ ᱥᱮᱧ ᱦᱟᱛᱟᱣ ᱟᱹᱜᱩ ᱟᱠᱟᱫ ᱢᱮᱭᱟ᱾ ᱟᱹᱰᱤ ᱦᱚᱲ ᱠᱚ ᱢᱤᱛᱟᱹᱧ ᱠᱟᱱ ᱛᱟᱦᱮᱱᱟ ᱟᱢ ᱵᱟᱨᱮᱛᱮ᱾ ᱦᱮᱸ᱾ ᱟᱫᱚ ᱱᱚᱣᱟ ᱛᱟᱞᱟᱝ ᱡᱤᱱᱤᱥ ᱠᱷᱩᱞᱟᱹᱣ ᱢᱮᱥᱮ᱾ ᱦᱮᱸ, ᱠᱮᱢᱮᱨᱟᱧ ᱛᱟᱞᱮ ᱢᱮ ᱦᱟᱱᱛᱮ ᱠᱷᱚᱱ ᱦᱟᱱ ᱥᱟᱭᱤᱰ᱾ ᱪᱮᱫ ᱮᱢ ᱞᱟᱹᱭᱟ? ᱫᱚᱢᱮ ᱪᱮᱦᱨᱟ ᱥᱟᱹᱲᱤ ᱫᱚ ᱵᱮᱴᱟ᱾ ᱫᱚᱢᱮ ᱪᱮᱦᱨᱟ ᱥᱟᱹᱲᱤ? ᱦᱮᱸ᱾ ᱟᱹᱰᱤ ᱟᱹᱰᱤ ᱦᱚᱲ ᱠᱚ ᱢᱤᱛᱟᱹᱧ ᱠᱟᱱ ᱛᱟᱦᱮᱱᱟ ᱠᱤ ᱟᱢᱤᱡ ᱜᱚᱲᱚᱢ ᱵᱩᱰᱷᱤ ᱡᱟᱦᱟᱱᱟᱜ ᱮᱢᱟᱭ ᱢᱮ, ᱦᱳᱭ᱾ ᱥᱟᱹᱲᱤ ᱛᱟᱹᱱᱤᱡ ᱨᱮᱦᱚᱸ᱾ ᱦᱳᱭ᱾ ᱟᱫᱚᱧ ᱦᱟᱛᱟᱣ ᱟᱹᱜᱩᱣᱟᱫ ᱢᱮᱭᱟ᱾ ᱦᱮᱸ, ᱦᱮᱸ᱾ ᱟᱫᱚ ᱠᱩᱥᱤᱭᱟᱜ ᱠᱟᱱᱟᱢ ᱥᱮ ᱵᱟᱝ ᱜᱮ? ᱪᱮᱫᱟᱜ ᱵᱟᱝᱟ? ᱦᱳᱭ ᱛᱚ᱾ ᱠᱩᱥᱤᱭᱟᱜ ᱠᱟᱹᱱᱟᱹᱧ ᱵᱮᱴᱟ᱾ ᱦᱳᱭ ᱛᱚ᱾ ᱦᱮᱸ᱾ ᱫᱚᱢᱮᱧ ᱠᱩᱥᱤᱭᱟᱫᱟ ᱵᱮᱴᱟ᱾ ᱤᱧ ᱡᱚᱠᱷᱚᱱ ᱫᱚᱠᱟᱱ ᱨᱤᱧ ᱛᱟᱦᱮᱸ ᱠᱟᱱᱟ, ᱩᱱᱤ ᱯᱷᱳᱱ ᱠᱟᱛᱮᱧ ᱢᱮᱛᱟᱫ ᱠᱚ ᱛᱟᱦᱮᱱᱟ ᱠᱤ ᱨᱮᱰᱤ ᱦᱟᱛᱟᱲ ᱠᱟᱜ ᱯᱮ, ᱚᱱᱟ ᱛᱤᱨᱮ ᱨᱮᱰᱤ ᱦᱟᱛᱟᱲ ᱠᱟᱱᱟ, ᱧᱮᱞᱮᱫ ᱯᱮ᱾ ᱦᱮᱸ᱾ ᱥᱟᱹᱲᱤ ᱠᱚ᱾ ᱟᱨ ᱱᱚᱣᱟ ᱦᱚᱸ ᱵᱟᱸᱫᱮ ᱵᱟᱲᱟᱭ ᱢᱮ ᱦᱟᱸᱜ᱾ ᱦᱳᱭ, ᱦᱳᱭ, ᱵᱟᱸᱫᱮ ᱵᱟᱲᱟᱭᱟᱹᱧ ᱦᱟᱸᱜ, ᱟᱫᱚ ᱦᱟᱯᱮ ᱵᱮᱴᱟ ᱢᱮᱱᱟᱜ ᱜᱮᱛᱤᱧᱟ, ᱵᱟᱸᱫᱮᱭᱟᱹᱧ᱾ ᱦᱳᱭ, ᱦᱮᱸ᱾ ᱵᱟᱸᱫᱮ ᱢᱮ ᱦᱟᱸᱜ, ᱟᱨ ᱦᱚᱸ, ᱫᱚᱢᱮ ᱨᱟᱹᱥᱠᱟᱹ ᱢᱮᱱᱟᱜ ᱢᱮᱭᱟ ᱥᱮ ᱵᱟᱝ? ᱠᱟᱹᱡ ᱞᱟᱹᱭ ᱧᱚᱜ ᱠᱚᱢᱮ ᱚᱱᱛᱮ ᱨᱮ ᱦᱚᱲ ᱠᱚ᱾ ᱪᱮᱫ ᱠᱚᱧ ᱞᱟᱹᱭ ᱠᱚᱣᱟ? ᱫᱚᱢᱮᱧ ᱠᱩᱥᱤᱭᱮᱱᱟ ᱵᱮᱴᱟ᱾ ᱟᱨ? ᱟᱫᱚᱢ ᱠᱤᱨᱤᱧ ᱟᱹᱫᱤᱧᱟ, ᱫᱚᱢᱮᱧ ᱠᱩᱥᱤᱭᱮᱱᱟ᱾ ᱟᱫᱚ ᱤᱱᱟᱹᱜᱮ, ᱟᱫᱚ ᱪᱮᱫ? ᱟᱨ ᱡᱟᱦᱟᱱᱟᱜ ᱠᱚ ᱡᱩᱫᱤ ᱮᱱᱠᱷᱟᱱᱤᱧ ᱦᱟᱛᱟᱣ ᱟᱢᱟ ᱤᱱᱟᱹ ᱠᱷᱟᱱ? ᱦᱟᱛᱟᱣ ᱟᱹᱧᱟᱢ? ᱦᱳᱭ᱾ ᱟᱫᱚ ᱜᱚᱡ ᱜᱤᱰᱤ ᱞᱟᱹᱜᱤᱫ ᱥᱟᱹᱲᱤ ᱠᱚᱜᱮ, ᱡᱟᱦᱟᱱᱟᱜ ᱠᱚᱫᱚ ᱵᱟᱝᱟ᱾ ᱟᱫᱚ ᱦᱳᱭ, ᱱᱚᱣᱟ ᱜᱮ ᱥᱟᱹᱲᱤ, ᱦᱳᱭ᱾ ᱚᱱᱟ ᱠᱷᱟᱱ ᱵᱟᱸᱫᱮ ᱵᱟᱲᱟᱭ ᱢᱮ ᱜᱟᱯᱟ ᱢᱮᱭᱟᱝ ᱠᱷᱟᱱ ᱢᱤᱫ ᱫᱤᱱ᱾ ᱵᱟᱸᱫᱮᱭᱟᱹᱧ, ᱵᱟᱸᱫᱮᱭᱟᱹᱧ᱾ ᱪᱮᱫᱟᱜ ᱵᱟᱝᱟ? ᱵᱟᱸᱫᱮᱭᱟᱹᱧ ᱵᱮᱴᱟ᱾ ᱦᱳᱭ᱾ ᱦᱳᱭ᱾ ᱴᱷᱤᱠ ᱜᱮᱭᱟ, ᱧᱮᱞ ᱠᱮᱫᱮᱭᱟ ᱯᱮ ᱥᱮ, ᱤᱧ ᱮᱢᱟ ᱫᱤᱭᱟᱹᱧ, ᱢᱚᱛᱞᱚᱵ ᱠᱤ ᱱᱩᱭ ᱫᱚ ᱵᱟᱹᱧ ᱦᱟᱛᱟᱣ ᱵᱟᱲᱟ᱾ ᱠᱩᱥᱤᱭᱮᱱᱟ, ᱫᱚᱢᱮᱧ ᱠᱩᱥᱤᱭᱮᱱᱟ᱾ ᱵᱮᱴᱟ ᱠᱟᱱ ᱛᱤᱧ ᱫᱚᱭ᱾ ᱱᱩᱭ ᱫᱚ ᱵᱟᱹᱧ ᱦᱟᱛᱟᱣ ᱵᱟᱲᱟ ᱟᱠᱟᱫ ᱛᱟᱦᱮᱱᱟ, ᱚᱱᱟ ᱛᱮ ᱦᱟᱛᱟᱣ ᱫᱤᱧ᱾ ᱟᱨ ᱦᱳᱭ᱾ ᱦᱳᱭ, ᱟᱫᱚ ᱛᱚᱵᱮ ᱨᱟᱹᱥᱠᱟᱹ ᱛᱮ ᱢᱤᱫᱴᱟᱝ ᱪᱟ ᱨᱮᱦᱚᱸ ᱵᱮᱱᱟᱣ ᱢᱮ ᱫᱩᱥᱮ᱾ ᱦᱮᱸ? ᱪᱟ ᱨᱮᱦᱚᱸ ᱵᱮᱱᱟᱣ ᱢᱮ᱾ ᱵᱮᱱᱟᱣ ᱟᱹᱢᱟᱹᱧ ᱵᱮᱴᱟ᱾ ᱟᱫᱚ ᱵᱮᱱᱟᱣ ᱢᱮ ᱫᱚ ᱟᱫᱚ᱾ ᱦᱳᱭ, ᱵᱮᱱᱟᱣ ᱜᱚᱫ ᱟᱹᱢᱟᱹᱧ, ᱟᱫᱚ ᱱᱤᱛᱚᱜ ᱫᱚ ᱦᱟᱯᱮ᱾ ᱟᱢ ᱵᱟᱲᱟᱭᱟ ᱥᱮ ᱵᱟᱝ ᱚᱱᱟ ᱞᱟᱦᱟ ᱞᱟᱹᱭ ᱢᱮ, ᱪᱟᱭ ᱵᱮᱱᱟᱣ ᱵᱟᱲᱟᱭᱟ ᱥᱮ ᱵᱟᱝ? ᱤᱧ ᱢᱟ ᱵᱷᱟᱹᱜᱤ ᱵᱟᱹᱧ ᱵᱟᱲᱟᱭᱟ, ᱵᱟᱹᱦᱩ ᱠᱚᱠᱚ ᱵᱟᱲᱟᱭᱟ᱾ ᱢᱟᱥᱮ ᱚᱸᱰᱮ ᱟᱹᱰᱤ ᱪᱮᱦᱨᱟ᱾ ᱵᱟᱭ ᱟᱯᱟᱱ ᱟᱹᱯᱤᱱ ᱤᱫᱤ ᱯᱮ᱾ ᱟᱢ ᱫᱚ ᱵᱟᱢ ᱧᱩᱭᱟ? ᱦᱮᱸ᱾ ᱟᱢ ᱵᱩᱰᱷᱤ ᱫᱚᱢᱮᱢ ᱮᱲᱮ ᱜᱮᱭᱟ᱾ ᱪᱟᱭ ᱵᱮᱱᱟᱣ ᱢᱮᱛᱟᱢᱟ, ᱪᱟ ᱦᱚᱸ ᱵᱟᱢ ᱵᱮᱱᱟᱣ ᱟᱹᱫᱤᱧᱟ᱾ ᱤᱧ ᱟᱨ ᱤᱧ ᱟᱭᱳ ᱪᱟᱭ ᱞᱤᱧ ᱵᱮᱱᱟᱣ ᱠᱟᱜᱼᱟ᱾ ᱵᱮᱥᱤ ᱫᱷᱟᱨᱟ ᱵᱟᱭ ᱞᱚᱞᱚ᱾ ᱛᱟᱨᱟᱥᱤᱧ ᱛᱟᱨᱟᱥᱤᱧ᱾ ᱡᱟᱦᱟᱸᱭ ᱨᱮᱱ ᱱᱚᱝᱠᱟ ᱜᱮ ᱜᱚᱲᱚᱢ ᱦᱟᱲᱟᱢ ᱜᱚᱲᱚᱢ ᱵᱩᱲᱦᱤ ᱠᱚ ᱢᱮᱱᱟᱜ ᱠᱚ ᱛᱟᱯᱮᱭᱟ, ᱟᱯᱮ ᱡᱩᱫᱤ ᱯᱮ ᱫᱟᱲᱮᱭᱟᱜ ᱠᱷᱟᱱ ᱥᱟᱹᱲᱤ ᱭᱟ ᱯᱷᱤᱨ ᱫᱷᱩᱛᱤ ᱡᱟᱦᱟᱱᱟᱜ ᱜᱮ ᱜᱤᱯᱷᱴ ᱮᱢᱟ ᱠᱚᱯᱮ, ᱟᱠᱚ ᱦᱚᱸ ᱨᱟᱹᱥᱠᱟᱹ ᱠᱚ ᱵᱩᱡᱷᱟᱹᱣᱟ᱾ ᱛᱚ ᱚᱱᱟ ᱦᱚᱛᱮᱡ ᱛᱮ ᱡᱩᱫᱤ ᱯᱮ ᱫᱟᱲᱮᱭᱟᱜ ᱠᱷᱟᱱ ᱫᱚ ᱡᱟᱦᱟᱸᱭ ᱜᱮ ᱛᱚ ᱠᱚᱢᱯᱟᱞᱥᱟᱨᱤ ᱮᱢᱟ ᱠᱚ ᱛᱟᱵᱚᱱ ᱯᱮ᱾ ᱟᱨ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ᱾ ᱡᱩᱫᱤ ᱵᱷᱤᱰᱤᱭᱳ ᱯᱮ ᱠᱩᱥᱤᱭᱟᱜ ᱠᱟᱱᱟ ᱛᱚ ᱯᱷᱤᱨ ᱞᱟᱭᱤᱠ ᱛᱟᱵᱚᱱ ᱯᱮ, ᱡᱩᱫᱤ ᱵᱟᱯᱮ ᱠᱩᱥᱤᱭᱟᱜ ᱠᱟᱱᱟ ᱛᱚᱵᱮ ᱰᱤᱥᱞᱟᱭᱤᱠ ᱛᱟᱵᱚᱱ ᱯᱮ, ᱵᱟᱱᱟᱨ ᱨᱮᱜᱮ ᱥᱚᱦᱢᱚᱛ ᱢᱤᱱᱟᱹᱧᱟ᱾ ᱟᱨ ᱡᱩᱫᱤ ᱵᱮᱥᱤ ᱫᱷᱟᱨᱟ ᱜᱮ ᱫᱩᱞᱟᱹᱲ ᱯᱮ ᱮᱢᱚᱜᱼᱟ ᱛᱚᱵᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱡᱩᱫᱤ ᱪᱮᱱᱮᱞ ᱨᱮᱯᱮ ᱱᱟᱣᱟ ᱜᱮ ᱠᱷᱟᱱ ᱫᱚ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱵᱟᱫ ᱵᱟᱹᱠᱤ ᱡᱚᱛᱚ ᱱᱟᱯᱟᱭ ᱜᱮ᱾ ᱵᱟᱭ ᱵᱟᱭ ᱥᱟᱱᱟᱢ ᱠᱚᱜᱮ᱾ ᱪᱟ ᱧᱩ ᱞᱟᱹᱜᱤᱫ ᱤᱧ ᱫᱚ᱾ ᱪᱤᱠᱟᱹᱛᱮ ᱢᱚᱱᱮᱭᱟ ᱞᱮ ᱠᱤ ᱨᱩᱴᱤ ᱯᱷᱮᱱᱴᱩᱥᱤ ᱢᱟᱲᱤ ᱥᱮ᱾ ᱞᱮᱸᱡᱮᱨ ᱮᱱ ᱛᱤᱧᱟ᱾ ᱱᱤᱛᱚᱜ ᱜᱮ ᱯᱷᱳᱱ ᱧᱩᱨ ᱠᱮᱭᱟ ᱦᱩᱱᱟᱹᱝ᱾ ᱟᱢ ᱱᱚᱰᱮ ᱮᱥᱮ ᱱᱚᱣᱟ ᱫᱚ ᱪᱮᱫᱟᱜ, ᱱᱚᱣᱟ ᱫᱷᱟᱨᱮ ᱪᱮᱫᱟᱜ ᱮᱢ ᱥᱟᱵᱟ? ᱦᱳᱭ᱾